ᱢᱟᱨᱟᱜ ᱫᱚᱠᱚ ᱞᱤᱞ ᱜᱮᱭᱟ, ᱦᱮᱸᱫᱮ ᱜᱮᱭᱟ ᱠᱚ ᱠᱟᱹᱦᱩ᱾ ᱢᱟᱨᱟᱜ ᱫᱚᱠᱚ ᱞᱤᱞ ᱜᱮᱭᱟ, ᱦᱮᱸᱫᱮ ᱜᱮᱭᱟ ᱠᱚ ᱠᱟᱹᱦᱩ᱾ ᱛᱤᱦᱤᱧ ᱫᱚᱧ ᱨᱳᱥᱴ ᱛᱟᱵᱚᱱᱟ ᱮᱥᱴᱤ ᱦᱮᱨᱟ ᱨᱮᱱ ᱵᱟᱹᱦᱩ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱤᱧ ᱠᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱮᱠᱥᱚᱱ! ᱩᱱᱤ ᱡᱮ ᱯᱮ ᱧᱮᱞᱮ ᱠᱟᱱᱟ ᱩᱨᱯᱷᱤ ᱡᱟᱵᱮᱫ ᱞᱮᱠᱟ ᱟᱝᱜᱽᱨᱚᱵ ᱦᱚᱨᱚᱜ ᱠᱟᱛᱮ ᱠᱩᱲᱤ, ᱩᱨᱯᱷᱤ ᱡᱟᱵᱮᱫ ᱞᱮᱠᱟ ᱟᱝᱜᱽᱨᱚᱵ ᱦᱚᱨᱚᱜ ᱠᱟᱛᱮ ᱠᱚᱲᱟ, ᱡᱟᱦᱟᱱᱤᱡ ᱠᱟᱱ ᱜᱮ, ᱱᱩᱭ ᱱᱟᱢᱩᱱᱟ ᱯᱮ ᱧᱮᱞᱮ ᱠᱟᱱᱟ ᱩᱨᱯᱷᱤ ᱡᱟᱵᱮᱫ ᱞᱮᱠᱟ ᱡᱟᱦᱟᱸᱭ ᱟᱝᱜᱽᱨᱚᱵ ᱮ ᱦᱚᱨᱚᱜ ᱠᱟᱫᱟ, ᱩᱱᱤ ᱜᱮ ᱦᱩᱭᱩᱜ ᱠᱟᱱᱟ ᱮᱥᱴᱤ ᱦᱮᱨᱟ ᱨᱮᱱ ᱵᱟᱹᱦᱩ᱾ What? What? ᱵᱟᱵᱟ, ᱛᱟᱨ ᱢᱟᱱᱮ ᱤᱧ ᱫᱚ ᱱᱚᱣᱟ ᱠᱟᱛᱷᱟ ᱫᱚ ᱵᱟᱹᱧ ᱢᱮᱱᱫᱟ, ᱱᱚᱣᱟ ᱠᱟᱛᱷᱟ ᱢᱟ ᱱᱩᱭ ᱜᱮᱭ ᱢᱮᱱᱮ᱾ বলেন কি? ᱱᱩᱭ ᱜᱮᱭ ᱢᱮᱱᱫᱟ ᱡᱮ ᱮᱥᱴᱤ ᱦᱮᱨᱮᱞ ᱤᱧ ᱨᱮᱱ ᱡᱟᱢᱟᱭ ᱠᱟᱱᱟᱭ᱾ ᱵᱟᱯᱮ ᱵᱤᱥᱥᱟᱹᱥᱚᱜ ᱠᱟᱱ ᱠᱷᱟᱡ ᱫᱚ ᱢᱤᱫ ᱪᱷᱚᱴ ᱧᱮᱞ ᱟᱹᱜᱩᱭ ᱯᱮ᱾ ᱜᱟᱭᱮᱥ, ᱤᱧ ᱫᱚᱧ ᱡᱟᱶᱟᱭᱱᱟ ᱮᱥᱴᱤ ᱦᱮᱨᱮᱞ ᱥᱚᱝᱜᱮ᱾ ᱮᱵᱟᱨ ᱯᱮ ᱵᱤᱥᱥᱟᱹᱥ ᱮᱱᱟ ᱛᱚ ᱡᱮ ᱱᱩᱭ ᱜᱮ ᱦᱩᱭᱩᱜ ᱠᱟᱱᱟ ᱮᱥᱴᱤ ᱦᱮᱨᱮᱞ ᱨᱮᱱ ᱵᱟᱹᱦᱩ? ᱦᱮᱸ᱾ ᱮᱥᱴᱤ ᱦᱮᱨᱮᱞ ᱱᱩᱭ ᱱᱟᱢᱩᱱᱟ ᱵᱟᱭ ᱠᱩᱥᱤᱭᱟᱭ ᱨᱮᱦᱚᱸ, ᱱᱩᱭ ᱱᱟᱢᱩᱱᱟ ᱫᱚ ᱮᱥᱴᱤ ᱦᱮᱨᱮᱞ ᱡᱟᱱ ᱡᱤᱵᱚᱱ ᱛᱮᱭ ᱠᱩᱥᱤ ᱠᱟᱣᱫᱮᱭᱟ᱾ ᱚᱱᱟ ᱞᱟᱹᱜᱤᱫ ᱜᱮᱛᱚ ᱡᱟᱦᱟᱸᱭ ᱠᱩᱲᱤ ᱮᱥᱴᱤ ᱦᱮᱨᱮᱞ ᱠᱚ ᱞᱟᱭᱤᱱ ᱠᱚ ᱢᱟᱨᱟᱣᱮ ᱠᱟᱱᱟ, ᱱᱩᱭ ᱨᱟᱸᱜᱟᱣ ᱩᱛᱟᱹᱨᱚᱜ ᱠᱟᱱᱟᱭ, ᱰᱮᱠᱮ ᱨᱮᱭᱟᱜ ᱩᱵ ᱡᱩᱞ ᱩᱛᱟᱹᱨᱚᱜ ᱠᱟᱱ ᱛᱟᱭᱟ᱾ ᱚᱱᱟ ᱞᱟᱹᱜᱤᱫ ᱪᱮᱫ ᱢᱮᱱᱫᱟ, ᱢᱤᱫ ᱪᱷᱚᱴ ᱟᱸᱡᱚᱢ ᱟᱹᱜᱩᱭ ᱛᱟᱭ ᱯᱮ᱾ ᱮᱭ ᱠᱩᱲᱤ ᱠᱚ ᱫᱚ ᱚᱱᱮ ᱤᱧ ᱡᱟᱶᱟᱭᱱᱟ ᱮᱥᱴᱤ ᱦᱮᱨᱮᱞ, ᱩᱱᱤ ᱥᱮᱫ ᱡᱟᱦᱟᱸᱭ ᱯᱮ ᱠᱚᱭᱚᱜ ᱠᱷᱟᱡ ᱵᱟᱝ, ᱟᱯᱮ ᱢᱮᱫ ᱤᱧ ᱥᱩᱴᱩᱜ ᱛᱟᱯᱮᱭᱟ, ᱵᱩᱡᱷᱟᱹᱣ? ᱥᱟᱵᱫᱷᱟᱱᱚᱜ ᱯᱮ᱾ ये सब क्या देखना पड़ रहा है? अच्छा है मैं अंधा हूँ। ᱠᱚᱲᱟ ᱠᱩᱲᱤᱭᱟᱜ ᱫᱩᱞᱟᱹᱲ ᱦᱩᱭᱩᱜ ᱠᱤᱝᱵᱟ ᱠᱩᱲᱤ ᱠᱩᱲᱤᱭᱟᱜ ᱫᱩᱞᱟᱹᱲ ᱦᱩᱭᱩᱜ ᱠᱤᱝᱵᱟ ᱠᱚᱲᱟ ᱠᱚᱲᱟᱣᱟᱜ ᱜᱮ ᱫᱩᱞᱟᱹᱲ ᱦᱩᱭᱩᱜ, ᱫᱩᱞᱟᱹᱲ ᱫᱚ ᱫᱩᱞᱟᱹᱲ ᱠᱟᱱ ᱜᱮᱭᱟ ᱵᱷᱟᱹᱭ᱾ ᱟᱢᱨᱮᱱ ᱫᱩᱞᱟᱹᱲ ᱥᱚᱸᱜᱮ ᱡᱟᱦᱟᱸᱭ ᱮᱴᱟᱜ ᱦᱚᱲᱮ ᱫᱩᱞᱟᱹᱲᱟ, ᱰᱮᱠᱮ ᱨᱮᱭᱟᱜ ᱩᱵ ᱫᱚ ᱨᱚᱸᱜᱚᱜ ᱛᱟᱢ ᱜᱮᱭᱟ, I mean, ᱡᱚᱞᱚᱱᱚᱜ ᱜᱮᱭᱟᱢ᱾ কথাটা ঠিকই বলেছেন। ᱴᱷᱤᱠ ᱱᱚᱝᱠᱟ ᱜᱮ ᱱᱩᱭ ᱦᱚᱸ ᱮᱥᱴᱤ ᱦᱮᱨᱮᱞ ᱥᱚᱸᱜᱮ ᱡᱟᱦᱟᱸᱭ ᱠᱩᱲᱤ ᱵᱷᱟᱞᱚᱵᱟᱥᱟᱭ ᱫᱟᱠᱚ, ᱱᱩᱭ ᱡᱚᱞᱚᱱ ᱩᱛᱟᱹᱨᱚᱜ ᱠᱟᱱᱟ᱾ ᱵᱷᱟᱞᱚᱵᱟᱥᱟ ᱫᱚ ᱵᱷᱟᱞᱚᱵᱟᱥᱟ ᱠᱟᱱ ᱜᱮᱭᱟ ᱛᱚ᱾ ᱱᱩᱭᱟᱜ ᱫᱷᱩᱢᱠᱤ ᱧᱮᱞᱛᱮ ᱤᱧ ᱫᱚᱧ ᱵᱤᱥᱥᱟᱹᱥᱚᱜ ᱠᱟᱱ ᱜᱮᱭᱟ ᱡᱮ ᱱᱩᱭ ᱫᱚ ᱮᱥᱴᱤ ᱦᱮᱨᱮᱞ ᱫᱚ ᱵᱟᱭ ᱵᱟᱹᱜᱤᱭᱟᱭᱟ, ᱮᱥᱴᱤ ᱦᱮᱨᱮᱞ ᱥᱚᱸᱜᱮ ᱡᱟᱶᱟᱭ ᱠᱟᱛᱮ ᱜᱮᱭ ᱵᱟᱹᱜᱤᱭᱟᱜᱼᱟ᱾ সত্যি? 100% সত্যি। ᱤᱧ ᱫᱚ ᱪᱮᱫ ᱜᱮ ᱵᱟᱝ, ᱤᱧ ᱫᱚ ᱮᱥᱴᱤ ᱦᱮᱨᱮᱞ ᱜᱤᱧ ᱪᱤᱱᱛᱟᱹᱣᱟᱭ ᱠᱟᱱᱟ᱾ ᱵᱟᱝ ᱵᱷᱩᱜ ᱥᱩᱴᱩᱡ ᱮ ᱧᱟᱢᱟ, ᱵᱟᱝ ᱜᱤᱫᱽᱨᱟᱹᱣᱟᱜ ᱵᱟᱵᱟ ᱟᱸᱡᱚᱢᱮ ᱧᱟᱢᱟ᱾ ᱢᱟᱱᱮ ᱪᱮᱫ ᱮᱢ ᱢᱮᱱᱟ, ᱱᱩᱭ ᱥᱚᱸᱜᱮ ᱵᱟᱯᱞᱟ ᱠᱟᱛᱮ ᱪᱮᱫ ᱮ ᱧᱟᱢᱟ? ᱵᱟᱝ ᱜᱤᱫᱽᱨᱟᱹ ᱠᱚ ᱦᱩᱭᱩᱜᱼᱟ, ᱵᱟᱝ ᱦᱟᱱᱟᱴᱟᱜ ᱮ ᱧᱟᱢᱟ, ᱠᱷᱟᱹᱞᱤ ᱯᱚᱥᱛᱟᱜ ᱢᱮᱱᱟᱭ, ᱠᱚᱲᱟ ᱜᱤᱫᱽᱨᱟᱹ ᱡᱚᱱᱚᱢ ᱧᱟᱢ ᱠᱟᱛᱮ ᱤᱧ ᱫᱚᱧ ᱠᱟᱞ ᱟᱠᱟᱫᱟ᱾ ᱟᱨᱮ, ᱠᱤ ᱠᱚᱱ? ᱟᱨ ᱱᱚᱜᱼᱚ ᱱᱚᱝᱠᱟ ᱰᱨᱮᱥ ᱦᱚᱨᱚᱜ ᱠᱟᱛᱮ ᱱᱩᱭ ᱥᱚᱯᱱᱚᱭ ᱢᱮᱱ ᱧᱮᱞ ᱮᱫᱟ ᱡᱮ ᱤᱧ ᱫᱚ ᱮᱥ ᱴᱤ ᱦᱮᱨᱮᱞ ᱥᱚᱸᱜᱮ ᱤᱧ ᱡᱟᱶᱟᱭᱚᱜᱼᱟ᱾ ᱚᱠᱟᱛ ᱦᱮᱱᱟᱜ ᱛᱟᱢᱟ? ᱱᱚᱜᱼᱚ ᱱᱚᱝᱠᱟᱱᱟᱜ ᱤᱭᱟᱹ ᱦᱚᱨᱚᱜ ᱠᱟᱛᱮ ᱫᱚ ᱦᱚᱲ ᱪᱷᱟᱹᱯᱨᱤ ᱠᱚ ᱢᱮᱛᱟᱢᱟ, ᱰᱮᱠᱮᱨᱮ ᱞᱮᱵᱮᱫ ᱢᱮᱭᱟ ᱟᱨ ᱞᱮᱵᱮᱫ ᱛᱩᱫ ᱢᱮᱭᱟᱭ᱾ ᱩᱱᱤ ᱥᱚᱸᱜᱮ ᱥᱚᱯᱱᱚ ᱨᱮᱜᱮ ᱵᱟᱯᱞᱟᱢ ᱧᱮᱞ ᱫᱟᱲᱮᱭᱟᱜᱼᱟ, ᱮᱱᱠᱷᱟᱱ ᱨᱤᱭᱮᱞ ᱨᱮᱫᱚ ᱵᱟᱭ ᱵᱟᱯᱞᱟ ᱢᱮᱭᱟ᱾ ᱚᱱᱟ ᱦᱚᱸ ᱱᱚᱜᱼᱚ ᱱᱚᱝᱠᱟ ᱰᱨᱮᱥ ᱦᱚᱨᱚᱜ ᱠᱟᱛᱮ᱾ ᱱᱚᱣᱟ ᱫᱷᱟᱹᱨᱛᱤ ᱨᱮᱫᱚ ᱠᱩᱲᱤ ᱜᱤᱫᱽᱨᱟᱹ ᱫᱚᱠᱚ ᱜᱚᱡ ᱪᱟᱵᱟᱣ ᱠᱟᱱᱟ ᱥᱮ ᱪᱮᱫ, ᱡᱮ ᱟᱢ ᱥᱚᱸᱜᱮ ᱮ ᱵᱟᱯᱞᱟᱜᱼᱟ? ᱮᱥ ᱴᱤ ᱦᱮᱨᱮᱞ ᱰᱮᱠᱮᱨᱮᱭ ᱜᱩᱛᱩ ᱢᱮᱭᱟ ᱵᱟᱝ, ᱛᱚᱠᱷᱚᱱᱮᱢ ᱵᱩᱡᱟ ᱚᱱᱟ ᱢᱚᱴᱟ ᱥᱟᱵᱚᱞ ᱛᱮ᱾ ᱵᱟᱝ ᱮᱴᱟᱜ ᱠᱩᱲᱤᱢ ᱦᱮᱡ ᱦᱚᱪᱚ ᱟᱠᱚ ᱠᱷᱟᱱ, ᱵᱟᱝ ᱟᱢ ᱥᱚᱸᱜᱮ ᱵᱟᱯᱞᱟ, ᱟᱢ ᱫᱚ ᱢᱮᱱᱫᱟ ᱦᱟᱜᱵᱚ ᱱᱟ ᱯᱚᱛᱷᱚ ᱪᱷᱟᱲᱵᱚ ᱱᱟ᱾ ᱱᱚᱣᱟ ᱛᱮᱫᱚ ᱪᱮᱫ ᱦᱩᱭᱩᱜᱼᱟ? ᱵᱟᱝ ᱟᱢ ᱥᱚᱸᱜᱮ ᱩᱱᱤ ᱵᱟᱯᱞᱟ ᱫᱟᱲᱮᱭᱟᱜ ᱛᱮ ᱥᱩᱠ ᱛᱮ ᱛᱟᱦᱮᱸ ᱫᱟᱲᱮᱭᱟᱜᱼᱟ, ᱵᱟᱝ ᱮᱴᱟᱜ ᱠᱩᱲᱤ ᱦᱚᱸ ᱟᱢ ᱦᱚᱛᱮᱡ ᱛᱮᱠᱚ ᱦᱮᱡ ᱫᱟᱲᱮᱭᱟᱜ ᱠᱟᱱ᱾ কি মানুষ রে বাবা, ছি! ᱤᱱᱥᱴᱟᱜᱨᱟᱢ ᱨᱮᱢ ᱤᱡ ᱯᱮᱨᱮᱡ ᱠᱟᱫᱟ ᱡᱮ ᱱᱩᱭ ᱫᱚ ᱤᱧ ᱡᱟᱶᱟᱭ ᱠᱟᱱᱟᱭ, ᱱᱩᱭ ᱫᱚ ᱚᱠᱚᱭ ᱟᱞᱚᱯᱮ ᱱᱚᱡᱚᱨᱟᱭᱟ᱾ ᱚᱱᱟ ᱦᱚᱸ ᱠᱟᱛᱷᱟ ᱦᱩᱭᱱᱟ? ᱟᱢ ᱦᱚᱸ ᱢᱤᱫᱴᱮᱡ ᱠᱚᱲᱟ ᱠᱟᱱ ᱜᱮᱭᱟᱢ, ᱠᱚᱲᱟ ᱥᱚᱸᱜᱮ ᱠᱚᱲᱟ ᱪᱮᱫ ᱞᱮᱠᱟ ᱠᱚ ᱵᱟᱯᱞᱟᱜᱼᱟ? ᱰᱮᱠᱮᱨᱮ ᱵᱩᱫᱽᱫᱷᱤ ᱦᱮᱱᱟᱜ ᱛᱟᱢᱟ ᱥᱮ ᱪᱮᱫ? ᱥᱮ ᱤᱡ ᱛᱩᱫ ᱠᱟᱫᱟᱢ ᱵᱩᱫᱽᱫᱷᱤ ᱢᱩᱫᱽᱫᱷᱤ ᱦᱚᱸ? ᱟᱨ ᱦᱚᱲᱢᱚ ᱨᱮ ᱰᱨᱮᱥ ᱧᱮᱞ ᱛᱟᱭ ᱢᱮ, ᱩᱨᱯᱷᱤ ᱡᱟᱵᱮᱫ ᱯᱷᱮᱞ᱾ ᱮᱥ ᱴᱤ ᱦᱮᱨᱮᱞ ᱩᱨᱯᱷᱤ ᱡᱟᱵᱮᱫ ᱵᱟᱭ ᱵᱟᱯᱞᱟᱭᱮᱭᱟ, ᱟᱢ ᱢᱟ ᱠᱚᱧᱪᱷᱟ᱾ ᱴᱷᱤᱠ ᱵᱚᱞᱮᱪᱷᱚ᱾ ᱟᱨ ᱱᱚᱝᱠᱟᱱᱟᱜ ᱵᱷᱤᱰᱤᱭᱳ ᱵᱮᱱᱟᱣ ᱠᱟᱛᱮ ᱪᱮᱫ ᱪᱚᱢ ᱧᱟᱢᱮᱫ ᱟᱢ ᱦᱚᱸ ᱵᱟ? ᱞᱟᱡᱟᱣ ᱥᱚᱨᱚᱢ ᱵᱟᱢ ᱟᱹᱭᱠᱟᱹᱣ ᱮᱫᱟ? ᱠᱚᱢᱮᱱᱴ ᱵᱟᱢ ᱯᱟᱲᱦᱟᱣ ᱮᱫᱟ? ᱩᱱᱟᱹᱜ ᱦᱚᱸ ᱵᱟᱝ ᱠᱚ ᱠᱚᱢᱮᱱᱴ ᱟᱢ ᱠᱟᱱᱟ, ᱢᱟᱱᱮ ᱩᱱᱟᱹᱜ ᱦᱚᱸ ᱵᱟᱝ ᱠᱚ ᱠᱚᱢᱮᱱᱴ ᱠᱟᱜ ᱢᱮ ᱡᱮ ᱦᱟᱡᱟᱨ ᱡᱮ ᱵᱟᱹᱧ ᱧᱮᱞ ᱫᱟᱲᱮᱭᱟᱜᱼᱟ ᱡᱚᱛᱚ ᱦᱚᱲᱟᱜ ᱫᱚ᱾ 30-40 ᱴᱤ ᱠᱚ ᱠᱚᱢᱮᱱᱴ ᱠᱟᱜ ᱢᱮ, ᱚᱱᱟ ᱮᱠᱫᱚᱢ ᱠᱷᱟᱨᱟᱯ ᱠᱷᱟᱨᱟᱯ᱾ ᱪᱮᱫ ᱞᱮᱠᱟ ᱠᱚ ᱮᱜᱮᱨᱮᱫ ᱢᱮᱭᱟ, ᱚᱱᱟ ᱠᱚᱢᱮᱱᱴ ᱵᱟᱢ ᱧᱮᱞ ᱫᱟᱲᱮᱭᱟᱜ ᱠᱟᱱᱟ? ᱰᱩᱵᱩᱡ ᱜᱚᱡᱚᱜ ᱢᱮ ᱢᱤᱫ ᱟᱸᱡᱚᱞᱤ ᱫᱟᱜ ᱨᱮ, ᱱᱚᱝᱠᱟᱱᱟᱜ ᱵᱷᱤᱰᱤᱭᱳ ᱠᱷᱚᱡ ᱫᱚ᱾ বলেন কি? ᱢᱤᱫ ᱵᱟᱨᱭᱟ ᱫᱚ ᱴᱷᱤᱠ ᱜᱮᱭᱟ, ᱱᱚᱝᱠᱟᱱ ᱵᱷᱤᱰᱤᱭᱳ ᱦᱚᱸᱢ ᱠᱚᱨᱟᱣ ᱠᱮᱫᱟ, ᱠᱤᱱᱛᱩ ᱵᱟᱝ, ᱟᱢ ᱢᱟ 14 ᱜᱚᱴᱮᱡ, ᱡᱚᱵᱟᱨᱮᱢ ᱠᱚᱨᱟᱣᱟ ᱛᱚᱵᱟᱨ ᱟᱭᱳ ᱦᱚᱲᱟᱜ ᱟᱝᱜᱽᱨᱚᱵ ᱦᱚᱨᱚᱜ ᱠᱟᱛᱮ ᱱᱚᱝᱠᱟ ᱜᱮ ᱵᱷᱤᱰᱤᱭᱳᱢ ᱠᱚᱨᱟᱣᱟ᱾ ᱪᱮᱫ ᱟᱢ ᱫᱚ ᱦᱮᱨᱮᱞ ᱠᱟᱱᱟᱢ? ᱦᱮᱨᱮᱞᱟᱜ ᱟᱝᱜᱽᱨᱚᱵ ᱫᱚ ᱵᱟᱝ ᱡᱚᱴᱟᱣᱟᱢ ᱠᱟᱱᱟ? ᱥᱮ ᱟᱢ ᱫᱚ ᱦᱮᱨᱮᱞᱟᱜ ᱟᱝᱜᱽᱨᱚᱵ ᱫᱚ ᱵᱟᱢ ᱠᱩᱥᱤᱭᱟᱜ ᱠᱟᱱᱟ, ᱥᱩᱫᱷᱩ ᱟᱹᱭᱢᱟᱹᱭᱟᱜ? ᱚᱱᱟ ᱞᱟᱹᱜᱤᱫ ᱟᱹᱭᱢᱟᱹᱭᱟᱜ ᱟᱝᱜᱽᱨᱚᱵ ᱮᱢ ᱦᱚᱨᱚᱜ ᱮᱫᱟ ᱟᱨᱮᱢ ᱮᱱᱮᱡ ᱵᱟᱲᱟᱭ ᱠᱟᱱᱟ᱾ ᱟᱨ ᱠᱚᱠᱷᱚᱱᱳ ᱠᱚᱠᱷᱚᱱᱳ ᱫᱚ ᱱᱩᱭ ᱦᱟᱹᱱᱤ ᱠᱚ ᱠᱚᱲᱟ ᱦᱚᱲ ᱠᱚ ᱢᱮᱛᱟᱣ ᱠᱟᱱᱟ, ᱱᱩᱭ ᱫᱚ ᱤᱧ ᱡᱟᱢᱟᱭ ᱠᱟᱱᱟᱭ᱾ ᱟᱢᱟᱜ ᱫᱚ ᱱᱚᱣᱟ ᱦᱮᱱᱟᱜ ᱛᱟᱢᱟ ᱥᱮ ᱱᱚᱣᱟ ᱦᱮᱱᱟᱜ ᱛᱟᱢᱟ, ᱢᱟᱥᱮ ᱞᱟᱹᱭ ᱢᱮ? ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱱᱚᱣᱟ ᱦᱮᱱᱟᱜ ᱛᱟᱢ ᱠᱷᱟᱡ ᱫᱚ ᱠᱚᱲᱟ ᱫᱚ ᱪᱤᱠᱟᱹᱛᱮᱢ ᱢᱮᱛᱟᱣ ᱠᱟᱱᱟ ᱡᱮ ᱠᱚᱲᱟ ᱤᱧᱤᱧ ᱠᱩᱥᱤᱭᱟᱠᱚ ᱠᱟᱱᱟ? ᱥᱮ ᱟᱢ ᱫᱚ ᱠᱚᱲᱟ ᱫᱷᱟᱹᱨᱤ ᱟᱹᱭᱩ ᱠᱟᱱᱟᱢ, ᱱᱚᱣᱟ ᱦᱮᱱᱟᱜ ᱛᱟᱢᱟ ᱵᱷᱤᱛᱨᱤ ᱨᱮ? ᱵᱟᱹᱧ ᱵᱩᱡᱽ ᱫᱟᱲᱮᱭᱟᱜ ᱠᱟᱱᱟ᱾ এই, থামো। ᱮᱠ ᱢᱤᱱᱤᱴ᱾ ᱚᱱᱟ ᱵᱚᱛᱚᱞ ᱛᱟᱭᱚᱢ ᱨᱮᱫᱚ ᱪᱮᱫ ᱡᱷᱤᱞᱟᱹᱜ ᱠᱟᱱᱟ? ᱟᱢᱟᱜ ᱢᱟ ᱠᱚᱞᱟ ᱦᱮᱱᱟᱜ ᱛᱟᱢ᱾ ᱠᱚᱞᱟ ᱡᱚ ᱠᱟᱱ ᱢᱤᱫᱴᱮᱱ᱾ ᱛᱟᱣ ᱟᱢ ᱫᱚ ᱠᱚᱲᱟ ᱜᱤᱫᱽᱨᱟᱹ ᱪᱤᱠᱟᱹᱛᱮᱢ ᱠᱩᱥᱤᱭᱟᱠᱚ ᱠᱟᱱᱟ, ᱚᱱᱟ ᱵᱟᱹᱧ ᱵᱩᱡᱽ ᱫᱟᱲᱮᱭᱟᱜ ᱠᱟᱱᱟ᱾ ᱠᱩᱲᱤ ᱜᱤᱫᱽᱨᱟᱹ ᱫᱚᱠᱚ ᱪᱟᱵᱟᱣ ᱠᱟᱱᱟ ᱥᱮ ᱪᱮᱫ, ᱡᱮ ᱠᱚᱲᱟ ᱴᱷᱮᱡ ᱜᱮ ᱞᱟᱭᱤᱱᱮᱢ ᱢᱟᱨᱟᱣ ᱫᱟ ᱟᱢ ᱫᱚ? ᱟᱢᱟᱝ ᱦᱚᱸ ᱠᱚᱞᱟ, ᱩᱱᱤᱭᱟᱝ ᱦᱚᱸ ᱠᱚᱞᱟ᱾ ᱪᱮᱫ ᱞᱮᱠᱟ ᱦᱩᱭᱩᱜᱼᱟ ᱟᱵᱮᱱᱟᱝ ᱢᱮᱞᱟ ᱢᱮᱥᱟ? ᱵᱷᱤᱰᱤᱭᱳ ᱱᱚᱝᱠᱟ ᱠᱚᱨᱟᱣ ᱢᱮ ᱡᱟᱛᱮ ᱦᱚᱲ ᱠᱚ ᱮᱱᱴᱟᱨᱴᱮᱱᱢᱮᱱᱴᱚᱜ᱾ ᱱᱚᱣᱟ ᱟᱢᱟᱝ ᱵᱷᱤᱰᱤᱭᱳ ᱧᱮᱞᱛᱮ ᱦᱚᱲ ᱠᱚ ᱤᱨᱤᱴᱮᱴᱤᱝᱚᱜ ᱠᱟᱱᱟ, ᱚᱱᱟ ᱞᱟᱹᱜᱤᱫ ᱛᱮ ᱱᱚᱝᱠᱟᱱᱟᱜ ᱵᱷᱤᱰᱤᱭᱳ ᱨᱮ ᱚᱱᱠᱟ ᱠᱚ ᱠᱚᱢᱮᱱᱴ ᱮᱫᱟ ᱯᱷᱟᱞᱛᱩ ᱯᱷᱟᱞᱛᱩ᱾ ᱪᱮᱫ ᱤᱧ ᱢᱮᱱᱟ, ᱵᱟᱹᱧ ᱢᱮᱱ ᱫᱟᱲᱮᱭᱟᱜ ᱠᱟᱱᱟ ᱤᱧᱟᱹᱜ ᱢᱚᱪᱟ ᱨᱮᱫᱚ᱾ ᱤᱧᱟᱹᱜ ᱢᱚᱪᱟ ᱠᱷᱚᱡ ᱵᱟᱝ ᱛᱩᱫᱩᱜ ᱠᱟᱱᱟ ᱚᱱᱟ ᱠᱚᱢᱮᱱᱴ ᱠᱚ ᱨᱚᱲ᱾ ᱪᱮᱫ ᱮᱢ ᱢᱮᱱᱟ? ᱟᱢ ᱜᱮ ᱡᱚᱠᱷᱚᱱ ᱱᱚᱣᱟ ᱵᱷᱤᱰᱤᱭᱳᱢ ᱧᱮᱞᱮᱫ ᱠᱷᱟᱱ ᱫᱚ ᱟᱢᱟᱜ ᱚᱱᱟ ᱡᱟᱦᱟᱸ ᱤᱱᱥᱴᱟᱜᱨᱟᱢ ᱨᱮ ᱡᱟᱦᱟᱸ ᱵᱷᱤᱰᱤᱭᱳᱢ ᱯᱳᱥᱴ ᱠᱟᱫᱟ, ᱚᱸᱰᱮ ᱟᱢ ᱚᱱᱟ ᱠᱚᱢᱮᱱᱴ ᱮᱢ ᱧᱮᱞᱟ᱾ ᱱᱩᱭ ᱨᱳᱥᱴ ᱨᱳᱥᱴ ᱛᱮ ᱤᱧ ᱵᱷᱟᱜᱟᱣ ᱩᱛᱟᱹᱨᱮᱱᱟ ᱱᱚᱣᱟ ᱜᱚᱨᱚᱢ ᱨᱮ᱾ ᱵᱟᱯᱨᱮ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱜᱮ ᱱᱟᱣᱟ ᱵᱷᱤᱰᱤᱭᱳ ᱡᱚᱛᱚ ᱦᱚᱲ ᱠᱷᱚᱱ ᱞᱟᱦᱟ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱴᱟᱴᱟ᱾